ᱟᱵᱚᱣᱟᱜ ᱢᱟ ᱱᱚᱣᱟ ᱢᱮᱱᱟᱜᱼᱟ, ᱱᱚᱣᱟ ᱢᱮᱱᱟᱜᱼᱟ ᱢᱩᱨᱩᱠᱷ ᱦᱚᱲᱟᱜ ᱠᱟᱱ ᱫᱚ᱾ ᱡᱟᱦᱮᱨ ᱫᱚ ᱚᱠᱚᱭ ᱪᱟᱞᱟᱜᱼᱟ? ᱢᱩᱨᱩᱠᱷ ᱦᱚᱲ᱾ ᱱᱚᱣᱟ ᱠᱚᱱᱥᱮᱯᱴ, ᱱᱚᱣᱟ ᱡᱟᱦᱟᱸ ᱩᱭᱦᱟᱹᱨ, ᱛᱮᱦᱮᱧ ᱡᱩᱫᱤ ᱠᱚ ᱵᱟᱧᱪᱟᱣ ᱫᱚᱦᱚ ᱟᱠᱟᱫ ᱟᱵᱚᱣᱟᱜ ᱟᱹᱨᱤᱪᱟᱹᱞᱤ ᱨᱟᱭᱨᱤᱛ, ᱤᱱᱟᱹ ᱠᱷᱟᱱ ᱫᱚ ᱜᱚᱨᱚᱵᱽ ᱥᱟᱺᱦᱤᱡ ᱤᱧ ᱢᱮᱱ ᱫᱟᱲᱮᱭᱟᱜᱼᱟ, ᱩᱱᱠᱩ ᱢᱩᱨᱩᱠᱷ ᱦᱚᱲ ᱠᱚ ᱵᱟᱧᱪᱟᱣ ᱫᱚᱦᱚ ᱟᱠᱟᱫ᱾ ᱛᱮᱦᱮᱧ ᱟᱵᱚ ᱵᱟᱡᱟᱨ ᱥᱚᱦᱚᱨ ᱨᱮ ᱢᱮᱱᱟᱜ ᱵᱚᱱᱟ, ᱟᱢᱤᱡ ᱜᱤᱫᱽᱨᱟᱹ ᱵᱟᱢ ᱤᱫᱤᱭᱮ ᱠᱟᱱᱟ ᱴᱟᱺᱰᱤ ᱵᱚᱸᱜᱟᱜ ᱨᱮ, ᱟᱢᱤᱡ ᱜᱤᱫᱽᱨᱟᱹ ᱵᱟᱢ ᱤᱫᱤᱭᱮ ᱠᱟᱱᱟ ᱜᱚᱲᱟ ᱵᱚᱸᱜᱟᱜ ᱨᱮ, ᱟᱢᱤᱡ ᱜᱤᱫᱽᱨᱟᱹ ᱵᱟᱢ ᱤᱫᱤᱭᱮ ᱠᱟᱱᱟ ᱵᱷᱟᱸᱰᱟᱱ ᱨᱮ, ᱵᱟᱯᱞᱟ ᱨᱮ, ᱚᱠᱟ ᱠᱷᱚᱡ ᱮ ᱪᱮᱫ ᱛᱟᱢᱟ ᱟᱹᱨᱤᱪᱟᱹᱞᱤ? ᱵᱚᱲᱦᱮ ᱡᱟᱶᱟᱭᱚᱜ ᱜᱮ ᱮᱴᱟᱜ ᱨᱮ, ᱵᱚᱲᱦᱮ ᱮᱴᱟᱜ ᱡᱟᱹᱛᱤ ᱵᱟᱹᱦᱩᱭ ᱟᱹᱜᱩᱭᱮᱭᱟ᱾ ᱫᱷᱚᱨᱚᱢ ᱫᱟᱲᱮ ᱫᱚ ᱪᱮᱫ ᱠᱟᱱᱟ? ᱱᱩᱭ ᱵᱚᱭᱦᱟ ᱥᱟᱞᱟᱜ ᱞᱤᱧ ᱜᱟᱞᱢᱟᱨᱟᱜᱼᱟ᱾ ᱟᱯᱮ ᱡᱟᱦᱟᱸ ᱞᱮᱠᱟ ᱢᱮᱱᱟᱜ ᱯᱮ, ᱡᱟᱦᱟᱸ ᱛᱤᱱᱟᱹᱜ ᱯᱮ ᱫᱩᱲᱩᱵ ᱟᱠᱟᱱᱟ ᱥᱟᱢᱟᱝ ᱨᱮ, ᱚᱠᱚᱭ ᱪᱚ ᱢᱤᱫ ᱦᱚᱲᱮ ᱢᱮᱱᱟ, "ᱪᱮᱫ ᱪᱚ ᱥᱚᱭᱤᱧ ᱠᱟᱱᱟ᱾" ᱮᱴᱟᱜ ᱠᱚᱠᱚ ᱢᱮᱱᱟ, "ᱩᱠᱩᱨ, ᱤᱧ ᱢᱟ ᱵᱟᱝᱟ ᱛᱚ᱾" ᱟᱨᱦᱚᱸᱭ ᱢᱮᱱᱟ, "ᱵᱟᱝᱟ, ᱤᱧ ᱫᱚ ᱥᱚᱭᱤᱧ ᱠᱟᱱᱟ᱾" ᱮᱴᱟᱜ ᱠᱚᱠᱚ ᱢᱮᱱᱟ, "ᱩᱦᱩ, ᱵᱟᱝᱟ ᱛᱚ᱾" ᱚᱱᱟᱜᱮ ᱵᱷᱮᱱᱮᱜᱟᱨ ᱢᱮᱱᱟᱜᱼᱟ᱾ ᱫᱷᱚᱨᱚᱢ ᱫᱟᱲᱮ ᱫᱚ ᱵᱟᱭ ᱧᱮᱞ ᱧᱟᱢᱚᱜᱼᱟ, ᱫᱷᱚᱨᱚᱢ ᱫᱟᱲᱮ ᱫᱚ ᱟᱹᱭᱠᱟᱹᱜᱼᱟ᱾ ᱛᱚᱵᱮ ᱚᱱᱟ ᱫᱚ ᱚᱱᱠᱟᱱ ᱛᱟᱦᱮᱱ ᱦᱩᱭᱩᱜᱼᱟ, ᱱᱤᱨᱟᱹᱭ ᱢᱚᱱᱮᱛᱮ᱾ ᱡᱚᱛᱚ ᱠᱷᱚᱱ ᱢᱟᱲᱟᱝ ᱢᱟ ᱱᱤᱨᱟᱹᱭ ᱢᱚᱱᱮ ᱛᱟᱢ ᱛᱟᱦᱮᱱ ᱦᱩᱭᱩᱜᱼᱟ, ᱚᱱᱠᱟ ᱟᱢ ᱡᱚᱢ ᱛᱟᱦᱮᱱ ᱦᱩᱭᱩᱜᱼᱟ, ᱚᱱᱠᱟ ᱟᱢ ᱦᱚᱨᱚᱜ ᱵᱟᱸᱫᱮ ᱦᱩᱭᱩᱜᱼᱟ, ᱛᱚᱵᱮ ᱮᱱᱟᱝ ᱜᱮ ᱫᱷᱚᱨᱚᱢ ᱫᱟᱲᱮ ᱫᱚ ᱧᱟᱢᱚᱜᱼᱟ᱾ ᱱᱩᱠᱤᱱ ᱢᱟ ᱟᱹᱰᱤ ᱢᱟᱨᱟᱝ ᱦᱚᱲ ᱠᱟᱱᱟ ᱠᱤᱱ᱾ ᱡᱟᱦᱟᱸᱭ ᱠᱚᱯᱮ ᱠᱩᱞᱤ ᱫᱟᱲᱮᱭᱟᱠᱚᱣᱟ, ᱯᱟᱹᱦᱤᱞ ᱫᱚ ᱱᱟᱭᱠᱮ ᱠᱚᱫᱚ ᱚᱱᱠᱟ ᱠᱚ ᱛᱟᱦᱮᱱ ᱛᱟᱦᱮᱸᱫ᱾ ᱢᱟᱲᱟᱝ ᱦᱤᱞᱳᱜ ᱨᱮᱜᱮ ᱡᱟᱦᱮᱨ ᱟᱭᱳ ᱱᱟᱭᱠᱮ ᱠᱩᱠᱢᱩ ᱛᱮ ᱞᱟᱹᱭ ᱟᱭᱟᱭ ᱡᱮ, "ᱯᱷᱟᱞᱱᱟ ᱫᱤᱱ ᱫᱚ ᱱᱤᱭᱟᱹ ᱦᱟᱴ ᱫᱚ ᱟᱢᱟᱜ ᱟᱹᱛᱩ ᱚᱲᱟᱜ ᱠᱷᱚᱡ ᱰᱟᱹᱝᱨᱤ ᱠᱟᱰᱟ ᱦᱟᱜ ᱢᱚᱲᱟ ᱚᱰᱚᱠᱚᱜᱼᱟ ᱪᱮ ᱢᱟᱹᱱᱢᱤᱭᱟᱜ ᱢᱚᱲᱟ ᱚᱰᱚᱠᱚᱜᱼᱟ᱾" ᱱᱚᱣᱟ ᱱᱟᱭᱠᱮ ᱴᱷᱮᱱ ᱫᱟᱲᱮ ᱛᱟᱦᱮᱸ ᱠᱟᱱᱟ᱾ ᱢᱮᱱᱠᱷᱟᱱ ᱱᱚᱣᱟ ᱫᱟᱲᱮ ᱚᱠᱟᱭᱮᱱᱟ? ᱛᱮᱦᱮᱧ ᱡᱟᱦᱟᱸ ᱵᱚ ᱱᱚᱣᱟ ᱢᱳᱵᱟᱭᱤᱞ ᱵᱚ ᱧᱮᱞᱮᱜᱼᱟ, ᱟᱨ ᱡᱚᱠᱷᱚᱱ ᱵᱚ ᱯᱷᱳᱱᱟ, ᱡᱚᱠᱷᱚᱱ ᱵᱟᱭ ᱥᱟᱵᱟ, ᱟᱫᱚ ᱪᱮᱫ ᱮ ᱢᱮᱱᱟ? "Not reachable zone." ᱚᱱᱠᱟᱭ ᱢᱮᱱᱟ ᱪᱮ? ᱟᱵᱚ ᱦᱚᱸ ᱵᱚᱭᱦᱟ, not ᱨᱤᱪᱮᱵᱚᱞ ᱡᱳᱱ ᱨᱮᱵᱚ ᱪᱟᱞᱟᱣᱮᱱᱟ᱾ ᱟᱵᱚ ᱫᱚ ᱩᱱᱠᱩ ᱡᱟᱹᱛᱤ ᱠᱟᱱᱟ ᱵᱚ, ᱡᱟᱦᱟᱸᱭ ᱫᱚ ᱵᱚᱸᱜᱟ ᱵᱩᱨᱩ ᱥᱟᱞᱟᱜ ᱥᱤᱫᱷᱟᱹ ᱥᱤᱫᱷᱟᱹ ᱵᱚ ᱜᱟᱯᱟᱞ ᱢᱟᱨᱟᱜ ᱛᱟᱦᱮᱸᱫ᱾ ᱚᱱᱠᱟ ᱵᱟᱵᱚ ᱛᱟᱦᱮᱱ ᱠᱟᱱᱟ᱾ ᱟᱵᱚᱣᱟᱜ ᱫᱷᱚᱨᱚᱢ ᱨᱮ ᱦᱚᱨ ᱰᱟᱦᱟᱨ ᱵᱚ ᱟᱫ ᱠᱮᱭᱟ, ᱟᱫ ᱦᱚᱪᱚ ᱠᱮᱫ ᱵᱚᱱᱟ ᱠᱚ᱾ ᱡᱚᱛᱚ ᱦᱚᱲᱟᱜ ᱜᱮ ᱫᱟᱹᱭᱠᱟᱹ ᱛᱟᱦᱮᱸ ᱠᱟᱱᱟ, ᱢᱮᱱᱟᱜᱼᱟ᱾ ᱤᱱᱟᱹ ᱠᱷᱟᱱ ᱱᱚᱣᱟ ᱢᱳᱵᱟᱭᱤᱞ ᱨᱮ ᱚᱱᱟ ᱴᱟᱣᱟᱨ ᱞᱮᱠᱟ not ᱨᱤᱪᱮᱵᱚᱞ ᱡᱳᱱ ᱨᱮᱵᱚ ᱪᱟᱞᱟᱣ ᱮᱱᱟ᱾ ᱱᱮᱛᱟᱡᱤ ᱥᱩᱵᱷᱟᱥ ᱵᱳᱥ ᱡᱚᱠᱷᱚᱱ ᱯᱨᱮᱥᱤᱰᱮᱱᱥᱤ ᱠᱚᱞᱮᱡᱽ ᱨᱮ ᱯᱟᱲᱦᱟᱜ ᱛᱟᱦᱮᱱᱮ, ᱤᱧ ᱵᱟᱹᱧ ᱩᱭᱦᱟᱹᱨ ᱴᱷᱤᱠ ᱫᱟᱲᱮᱭᱟᱜ ᱠᱟᱱᱟ, ᱚᱱᱟ ᱵᱚᱨᱛᱚᱢᱟᱱ ᱯᱮᱯᱟᱨ ᱨᱮ ᱚᱰᱚᱠ ᱞᱮᱱ ᱛᱟᱦᱮᱸ ᱠᱟᱱᱟ᱾ Santals are most nearest to the God. Santal ᱡᱟᱹᱛᱤ ᱫᱚ ᱡᱚᱛᱚ ᱠᱷᱚᱱ ᱥᱩᱨ ᱠᱟᱱᱟ ᱠᱚ ᱢᱟᱹᱱᱢᱤ ᱵᱷᱤᱛᱤᱨ ᱨᱮᱫᱚ᱾ ᱱᱚᱣᱟ ᱫᱚ ᱱᱮᱛᱟᱡᱤ ᱥᱩᱵᱷᱟᱥ ᱵᱳᱥᱮ ᱢᱮᱱ ᱞᱮᱫᱟ᱾ ᱢᱮᱱᱠᱷᱟᱱ ᱛᱮᱦᱮᱧ ᱟᱵᱚ ᱚᱱᱟ ᱫᱷᱚᱨᱚᱢ ᱰᱟᱦᱟᱨ ᱠᱷᱚᱱ ᱥᱟᱦᱟᱨᱮ ᱢᱮᱱᱟᱜ ᱵᱚᱱᱟ, ᱚᱱᱠᱟ ᱵᱟᱹᱪᱩᱜ ᱵᱚᱱᱟ᱾ ᱡᱟᱦᱮᱨ ᱚᱠᱟ ᱞᱮᱠᱟ ᱪᱟᱞᱟᱜ ᱫᱚᱨᱠᱟᱨ, ᱪᱮᱫ ᱦᱚᱨᱚᱜ ᱵᱟᱸᱫᱮ ᱠᱟᱛᱮ ᱪᱟᱞᱟᱜ ᱫᱚᱨᱠᱟᱨ, ᱠᱟᱵᱽᱨᱟ ᱠᱚᱴᱷᱟ ᱪᱟᱞᱟᱜ ᱫᱚᱨᱠᱟᱨ ᱪᱮ ᱵᱟᱝᱟ, ᱚᱠᱟ ᱞᱮᱠᱟ ᱡᱚᱢ ᱫᱚᱨᱠᱟᱨ᱾ ᱯᱟᱹᱦᱤᱞ ᱦᱟᱯᱲᱟᱢ ᱠᱚᱠᱚ ᱢᱮᱱ ᱛᱟᱦᱮᱸᱫ, ᱟᱹᱰᱤ ᱜᱟᱱ ᱡᱟᱭᱜᱟ ᱨᱮ ᱢᱟ ᱱᱟᱦᱟᱜ ᱩᱭᱦᱟᱹᱨ ᱯᱮ, ᱦᱟᱯᱲᱟᱢ ᱠᱚᱠᱚ ᱢᱮᱱ ᱛᱟᱦᱮᱸᱫ, "ᱦᱮᱸᱫᱟ, ᱦᱮᱸ ᱵᱟᱹᱵᱩ, ᱚᱠᱟᱛᱮᱢ ᱪᱟᱞᱟᱣ ᱞᱮᱱᱟ?" ᱡᱩᱫᱤᱢ ᱢᱮᱱᱟ ᱦᱟᱴ ᱵᱟᱝᱠᱷᱟᱡ ᱯᱟᱛᱟ, ᱮᱭᱟ ᱚᱲᱟᱜ ᱫᱚ ᱱᱟᱦᱟᱜ ᱩᱢ ᱠᱟᱛᱮ ᱜᱮ ᱵᱚᱞᱚᱱ ᱢᱮ᱾ ᱦᱟᱱᱟ ᱡᱤᱞᱮᱢ ᱩᱛᱩᱭ ᱠᱷᱟᱡ ᱵᱟᱲᱜᱮ ᱥᱮᱫ ᱨᱮᱠᱚ ᱩᱛᱩᱭ ᱛᱟᱦᱮᱸᱫ, ᱚᱱᱛᱮ ᱨᱮ ᱪᱮᱞᱟᱝ ᱛᱟᱦᱮᱱ ᱛᱟᱦᱮᱸᱫ᱾ ᱤᱱᱟᱹ ᱠᱷᱟᱡ ᱚᱱᱟ ᱩᱛᱩ ᱞᱟᱜᱟᱫ ᱜᱮ ᱵᱟᱲᱜᱮ ᱥᱮᱫ ᱫᱚ ᱪᱮᱫᱟᱜ? ᱵᱟᱫ ᱵᱟᱹᱠᱤ ᱦᱟᱹᱠᱩ ᱟᱨ ᱥᱤᱢ ᱢᱟ ᱵᱷᱤᱛᱟᱹᱨ ᱥᱩᱨ ᱨᱮᱭᱟᱜ ᱪᱩᱞᱦᱟᱹ ᱨᱮᱢ ᱩᱛᱩ ᱠᱟᱱ ᱜᱮᱭᱟ, ᱚᱱᱟ ᱨᱮᱭᱟᱜ ᱵᱷᱮᱱᱮᱜᱟᱨ ᱢᱮᱱᱟᱜᱼᱟ᱾ ᱫᱷᱚᱨᱚᱢ ᱞᱟᱭᱤᱱ ᱛᱮᱦᱚᱸ ᱚᱱᱠᱟ ᱜᱮ ᱛᱟᱦᱮᱱ ᱦᱩᱭᱩᱜᱼᱟ᱾ ᱮᱴᱟᱜ ᱚᱲᱟᱜ ᱠᱷᱚᱱ ᱥᱮᱸᱜᱮᱞ ᱰᱷᱩᱲᱠᱟᱹᱜ ᱫᱚᱢ ᱟᱹᱜᱩ ᱫᱟᱲᱮᱭᱟᱜᱼᱟ ᱪᱮ ᱵᱟᱝᱜᱮ? ᱪᱟᱣᱞᱮᱢ ᱠᱷᱟᱸᱡᱚᱭ ᱠᱷᱟᱡ ᱪᱮᱫ ᱵᱟᱠᱷᱮᱬ ᱠᱟᱛᱮᱢ ᱠᱷᱟᱸᱡᱚᱭᱟ? ᱱᱚᱣᱟ ᱠᱚ ᱛᱟᱦᱮᱸ ᱠᱟᱱᱟ ᱫᱷᱚᱨᱚᱢ ᱨᱮ᱾ ᱚᱱᱟᱛᱤᱧ ᱢᱮᱱᱟ, ᱢᱟᱹᱡᱷᱤ ᱫᱚᱭ ᱥᱩᱛᱩᱜ ᱠᱟᱢᱟ, ᱱᱟᱭᱠᱮ ᱫᱚᱭ ᱩᱢᱩᱞ ᱠᱟᱢᱟ᱾ ᱱᱩᱱᱟᱹᱜ ᱢᱟᱨᱟᱝ ᱫᱟᱲᱮ ᱢᱮᱱᱟᱜᱼᱟ ᱟᱵᱚᱣᱟᱜ ᱥᱚᱢᱟᱡᱽ ᱨᱮ, ᱟᱹᱨᱤᱪᱟᱹᱞᱤ ᱨᱮ᱾ ᱢᱮᱱᱠᱷᱟᱱ ᱫᱩᱠ ᱨᱮᱭᱟᱜ ᱠᱟᱛᱷᱟ ᱠᱟᱱᱟ, ᱱᱩᱱᱟᱹᱜ ᱵᱚ ᱦᱤᱴᱟᱹᱝ ᱡᱷᱟᱲᱟᱝ ᱮᱱᱟ ᱟᱨ ᱟᱵᱚᱣᱟᱜ ᱥᱟᱱᱟᱢ ᱜᱟᱵᱮ ᱮᱴᱟᱜ ᱠᱚᱠᱚ ᱦᱟᱛᱟᱣᱮᱫᱼᱟ᱾ ᱛᱮᱦᱮᱧ ᱡᱟᱦᱟᱸᱭ ᱠᱚᱵᱚ ᱚᱞ ᱯᱟᱲᱦᱟᱜ ᱠᱟᱱᱟ, ᱟᱯᱮ ᱪᱟᱞᱟᱜ ᱯᱮ ᱠᱤᱛᱟᱹᱵ ᱫᱚᱠᱟᱱ ᱨᱮ, ᱵᱟᱥᱛᱩ ᱥᱟᱥᱛᱨᱚ ᱢᱤᱫᱴᱤᱡ ᱠᱤᱛᱟᱹᱵ ᱯᱮ ᱧᱟᱢᱟ, ᱡᱟᱦᱟᱸ ᱠᱚ ᱢᱮᱛᱟᱜ ᱠᱟᱱᱟ ᱵᱟᱥᱛᱩ ᱥᱟᱥᱛᱨᱚ᱾ ᱪᱮᱫ ᱚᱞ ᱛᱟᱦᱮᱱᱟ ᱵᱟᱥᱛᱩ ᱥᱟᱥᱛᱨᱚ ᱨᱮ? ᱡᱮ ᱚᱠᱟ ᱞᱮᱠᱟ ᱚᱲᱟᱜ ᱛᱟᱦᱮᱱ ᱫᱚᱨᱠᱟᱨ, ᱚᱠᱟ ᱥᱮᱫ ᱫᱩᱣᱟᱹᱨ ᱫᱚᱨᱠᱟᱨ, ᱚᱠᱟ ᱥᱮᱫ ᱟᱢᱟᱜ ᱟᱞᱢᱤᱨᱟᱹ ᱫᱚᱨᱠᱟᱨ, ᱚᱠᱟ ᱥᱮᱫ ᱜᱤᱛᱤᱡ ᱫᱚᱨᱠᱟᱨ᱾ ᱢᱮᱱᱠᱷᱟᱱ ᱚᱱᱟ ᱫᱚ ᱟᱵᱚᱣᱟᱜ ᱜᱮ ᱱᱟᱛᱮ ᱟᱹᱪᱩᱨ ᱠᱟᱛᱮ ᱞᱩᱛᱩᱨ ᱨᱮ ᱥᱟᱵ ᱦᱚᱪᱚᱭᱮᱫ ᱢᱮᱭᱟ᱾ ᱯᱟᱹᱦᱤᱞ ᱫᱚ ᱚᱠᱟ ᱞᱮᱠᱟ ᱰᱤ ᱵᱟᱲᱜᱮ ᱠᱚ ᱵᱮᱱᱟᱣ ᱛᱟᱦᱮᱸᱫ, ᱯᱟᱹᱦᱤᱞ ᱫᱚ ᱚᱠᱟ ᱞᱮᱠᱟ ᱚᱲᱟᱜ ᱠᱚ ᱵᱮᱱᱟᱣ ᱛᱟᱦᱮᱸᱫ᱾ ᱢᱚᱱᱮ ᱠᱚᱨᱚ ᱤᱧ ᱜᱮ ᱡᱩᱫᱤ ᱱᱚᱣᱟ ᱠᱚᱞᱭᱟᱱᱤ ᱨᱮ ᱢᱤᱫᱴᱤᱡ ᱵᱟᱲᱜᱮᱧ ᱦᱟᱛᱟᱣ ᱠᱮᱜᱼᱟ, ᱡᱟᱦᱟᱸ ᱦᱤᱞᱳᱜ ᱤᱧ ᱦᱤᱡᱩᱜᱼᱟ ᱱᱚᱰᱮ, ᱚᱲᱟᱜ ᱵᱮᱱᱟᱣ ᱥᱟᱱᱟᱧᱟ, ᱚᱱᱠᱟ ᱛᱟᱦᱮᱸ ᱠᱟᱱᱟ, ᱱᱚᱰᱮ ᱢᱟᱲᱟᱝ ᱢᱟᱹᱡᱷᱤ ᱵᱟᱵᱟᱧ ᱢᱮᱛᱟᱭᱟ, "ᱮ ᱢᱟᱹᱡᱷᱤ ᱵᱟᱵᱟ, ᱚᱸᱰᱮ ᱛᱚᱧ ᱵᱟᱲᱜᱮᱧ ᱦᱟᱛᱟᱣ ᱟᱠᱟᱫᱼᱟ 5 ᱠᱟᱴᱷᱟ, ᱫᱮᱞᱟ ᱥᱮ ᱠᱟᱹᱡ ᱵᱟᱲᱜᱮ ᱵᱚᱱ ᱧᱮᱞ ᱧᱚᱜ ᱤᱧᱟ, ᱚᱲᱟᱜ ᱵᱮᱱᱟᱣ ᱥᱟᱱᱟᱧ ᱠᱟᱱᱟ᱾" ᱮᱱᱠᱷᱟᱱ ᱢᱟᱹᱡᱷᱤ ᱵᱟᱵᱟ ᱯᱮ ᱯᱩᱱ ᱦᱚᱲᱮ ᱦᱚᱦᱚ ᱟᱠᱚᱣᱟ, ᱟᱨ ᱥᱟᱨᱡᱚᱢ ᱥᱟᱠᱟᱢ ᱨᱮ, ᱥᱟᱨᱡᱚᱢ ᱯᱟᱛᱲᱟ ᱨᱮ, ᱨᱚᱦᱚᱲᱟᱜ ᱫᱚ ᱵᱟᱝᱟ, ᱵᱮᱨᱮᱞ ᱯᱟᱛᱲᱟ ᱨᱮ ᱥᱤᱢ ᱵᱩᱥᱟᱹᱜ, ᱵᱟᱸᱠᱷᱮᱲ ᱨᱮ ᱢᱮᱱᱟᱜᱼᱟ ᱵᱟᱞᱮ ᱵᱩᱥᱟᱹᱜ ᱠᱟᱛᱷᱟ, ᱥᱤᱢ ᱵᱩᱥᱟᱹᱜ ᱥᱤᱸᱫᱩᱨᱮᱭᱟᱠᱚ, ᱟᱫᱣᱟ ᱪᱟᱣᱞᱮ ᱨᱮᱠᱚ ᱟᱹᱛᱤᱧᱮᱭᱟ ᱟᱨ ᱫᱷᱩᱵᱤ ᱛᱟᱥᱟᱫ ᱥᱟᱢᱟᱝ ᱠᱟᱛᱮ ᱟᱨ ᱪᱟᱸᱫᱽᱨᱚ ᱠᱟᱨᱡᱚ ᱥᱟᱢᱟᱝ ᱠᱟᱛᱮ ᱩᱱᱤ ᱠᱚ ᱟᱲᱟᱜ ᱜᱤᱰᱤ ᱠᱟᱭ ᱛᱟᱦᱮᱸᱫ᱾ ᱩᱱᱤ ᱥᱤᱢ ᱵᱩᱥᱟᱹᱜ ᱚᱠᱟ ᱥᱮᱫ ᱮ ᱪᱟᱞᱟᱜ ᱠᱟᱱᱟ, ᱥᱚᱡᱷᱮ ᱪᱟᱞᱟᱜ ᱠᱟᱱᱟᱭ, ᱡᱚᱡᱚᱢ ᱥᱮᱫ ᱮ ᱪᱟᱞᱟᱜ ᱠᱟᱱᱟ, ᱛᱟᱞᱟᱨᱮ ᱛᱤᱸᱜᱩᱱ ᱠᱟᱱᱟᱭ, ᱞᱮᱸᱜᱟ ᱥᱮᱫ ᱨᱮ ᱛᱤᱸᱜᱩᱱ ᱠᱟᱱᱟᱭ, ᱚᱱᱟ ᱛᱮᱜᱮ ᱠᱚ ᱴᱷᱤᱠᱟᱹᱭ ᱛᱟᱦᱮᱸᱫ ᱡᱮ ᱵᱟᱝᱟ, ᱡᱚᱡᱚ ᱵᱩᱴᱟᱹ ᱢᱮᱱᱟᱜ ᱠᱷᱟᱡ, ᱮ ᱵᱟᱹᱵᱩ, ᱱᱚᱣᱟ ᱡᱚᱡᱚ ᱵᱩᱴᱟᱹ ᱫᱚ ᱢᱟᱜ ᱠᱟᱜ ᱢᱮ, ᱵᱟᱝᱠᱷᱟᱡ ᱮᱨᱮᱲ ᱠᱟᱜ ᱢᱮ, ᱱᱚᱣᱟ ᱜᱮ ᱱᱟᱦᱟᱜ ᱮ ᱯᱤᱲᱟᱹᱣ ᱢᱮᱭᱟ᱾ ᱱᱚᱣᱟ ᱯᱷᱤᱞᱳᱥᱚᱯᱷᱤ ᱫᱚ ᱟᱵᱚ ᱵᱚ ᱟᱫ ᱠᱮᱜᱼᱟ᱾ ᱚᱱᱟᱜᱮ ᱛᱮᱦᱮᱧ ᱫᱚ ᱵᱟᱥᱛᱩ ᱥᱟᱥᱛᱨ ᱠᱷᱟᱡ ᱫᱚ ᱚᱞ ᱯᱟᱲᱦᱟᱣ ᱮᱱᱟᱢ, ᱟᱵᱚᱣᱟᱜ ᱢᱟ ᱱᱚᱣᱟ ᱢᱮᱱᱟᱜᱼᱟ, ᱱᱚᱣᱟ ᱢᱟ ᱢᱩᱨᱩᱠᱷ ᱦᱚᱲᱟᱜ ᱠᱟᱱ ᱫᱚ᱾ ᱡᱟᱦᱮᱨ ᱫᱚ ᱚᱠᱚᱭ ᱪᱟᱞᱟᱜᱼᱟ? ᱢᱩᱨᱩᱠᱷ ᱦᱚᱲ᱾ ᱱᱚᱣᱟ ᱠᱚᱱᱥᱮᱯᱴ, ᱱᱚᱣᱟ ᱡᱟᱦᱟᱸ ᱩᱭᱦᱟᱹᱨ, ᱛᱮᱦᱮᱧ ᱡᱩᱫᱤ ᱠᱚ ᱵᱟᱧᱪᱟᱣ ᱫᱚᱦᱚ ᱟᱠᱟᱫ ᱟᱵᱚᱣᱟᱜ ᱟᱹᱨᱤᱪᱟᱹᱞᱤ ᱨᱟᱭᱨᱤᱛ, ᱤᱱᱟᱹ ᱠᱷᱟᱱ ᱫᱚ ᱜᱚᱨᱚᱵᱽ ᱥᱟᱺᱦᱤᱡ ᱤᱧ ᱢᱮᱱ ᱫᱟᱲᱮᱭᱟᱜᱼᱟ, ᱩᱱᱠᱩ ᱢᱩᱨᱩᱠᱷ ᱦᱚᱲ ᱠᱚ ᱵᱟᱧᱪᱟᱣ ᱫᱚᱦᱚ ᱟᱠᱟᱫᱟ᱾ ᱛᱮᱦᱮᱧ ᱟᱵᱚ ᱵᱟᱡᱟᱨ ᱥᱚᱦᱚᱨ ᱨᱮ ᱢᱮᱱᱟᱜ ᱵᱚᱱᱟ, ᱟᱢᱤᱡ ᱜᱤᱫᱽᱨᱟᱹ ᱵᱟᱢ ᱤᱫᱤᱭᱮ ᱠᱟᱱᱟ ᱴᱟᱺᱰᱤ ᱵᱚᱸᱜᱟᱜ ᱨᱮ, ᱟᱢᱤᱡ ᱜᱤᱫᱽᱨᱟᱹ ᱵᱟᱢ ᱤᱫᱤᱭᱮ ᱠᱟᱱᱟ ᱜᱚᱲᱟ ᱵᱚᱸᱜᱟᱜ ᱨᱮ, ᱟᱢᱤᱡ ᱜᱤᱫᱽᱨᱟᱹ ᱵᱟᱢ ᱤᱫᱤᱭᱮ ᱠᱟᱱᱟ ᱵᱷᱟᱸᱰᱟᱱ ᱨᱮ, ᱵᱟᱯᱞᱟ ᱨᱮ, ᱚᱠᱟ ᱠᱷᱚᱡ ᱮ ᱪᱮᱫ ᱛᱟᱢᱟ ᱟᱹᱨᱤᱪᱟᱹᱞᱤ? ᱵᱚᱲᱦᱮ ᱡᱟᱶᱟᱭᱚᱜ ᱜᱮ ᱮᱴᱟᱜ ᱨᱮ, ᱵᱚᱲᱦᱮ ᱮᱴᱟᱜ ᱡᱟᱹᱛᱤ ᱵᱟᱹᱦᱩᱭ ᱟᱹᱜᱩᱭᱮᱭᱟ᱾ ᱛᱮᱦᱮᱧ ᱫᱚ ᱞᱟᱹᱠᱛᱤ ᱠᱟᱱᱟ᱾ ᱚᱱᱟᱛᱤᱧ ᱢᱮᱱᱟ, ᱠᱟᱹᱴᱤᱡ ᱛᱩᱞᱩᱝ ᱧᱩ ᱫᱚ ᱦᱩᱱᱟᱹᱝ ᱦᱟᱺᱰᱤ ᱠᱟᱱᱟ ᱨᱟᱱ, ᱠᱟᱹᱴᱤᱡ ᱛᱩᱞᱩᱝ ᱧᱩ ᱫᱚ ᱦᱩᱱᱟᱹᱝ ᱦᱟᱺᱰᱤ ᱠᱟᱱᱟ ᱨᱟᱱ, ᱫᱷᱚᱨᱚᱢ ᱨᱮᱭᱟᱜ ᱦᱟᱺᱰᱤ ᱵᱚᱭᱦᱟ ᱧᱩ ᱜᱮ ᱵᱟᱵᱚᱱ ᱜᱟᱱ᱾ ᱡᱟᱦᱟᱸ ᱦᱟᱺᱰᱤ ᱫᱷᱚᱨᱚᱢ ᱨᱮᱭᱟᱜ ᱦᱟᱺᱰᱤ ᱛᱟᱦᱮᱸ ᱠᱟᱱᱟ, ᱛᱮᱦᱮᱧ ᱫᱚ ᱜᱚᱴᱟ ᱵᱟᱡᱟᱨ ᱨᱮᱵᱚ ᱟᱹᱠᱷᱨᱤᱧᱮᱫ᱾ ᱛᱮᱦᱮᱧ ᱱᱚᱰᱮᱱᱟᱜ ᱠᱟᱛᱷᱟ ᱫᱚ ᱵᱟᱝᱜᱮ, ᱛᱮᱦᱮᱧ ᱯᱚᱥᱪᱤᱢ ᱵᱟᱝᱜᱟᱞ ᱥᱩᱢᱩᱝᱟᱜ ᱠᱟᱛᱷᱟ ᱫᱚ ᱵᱟᱝᱜᱮ, ᱪᱮ ᱩᱲᱤᱥᱥᱟ ᱠᱟᱛᱷᱟ ᱫᱚ ᱵᱟᱝᱜᱮ᱾ ᱢᱟᱨᱟᱝ ᱯᱮᱲᱟᱭ ᱦᱤᱡᱩᱜᱼᱟ, ᱮᱴᱟᱜ ᱡᱟᱹᱛᱤ ᱢᱚᱱᱛᱨᱤ ᱦᱤᱡᱩᱜᱼᱟᱭ, ᱮᱱᱮᱡ ᱟᱠᱚ ᱟᱵᱚᱨᱮᱱ ᱠᱩᱲᱤ ᱜᱤᱫᱽᱨᱟᱹ ᱠᱚ᱾ ᱮᱴᱟᱜ ᱡᱟᱹᱛᱤ ᱠᱚ ᱮᱱᱮᱡ ᱯᱮ ᱧᱮᱞ ᱟᱠᱟᱫ ᱠᱚᱣᱟ ᱢᱟᱨᱟᱝ ᱯᱮᱲᱟ ᱫᱟᱨᱟᱢ ᱨᱮ ᱠᱩᱲᱤ ᱜᱤᱫᱽᱨᱟᱹ ᱠᱚᱣᱟᱜ? ᱵᱟᱯᱮ ᱧᱮᱞ ᱠᱚᱣᱟ᱾ ᱤᱱᱟᱹ ᱠᱷᱟᱱ ᱪᱮᱫ ᱟᱵᱚᱨᱮᱱ ᱠᱩᱲᱤ ᱜᱤᱫᱽᱨᱟᱹ ᱠᱚᱫᱚ ᱩᱱᱟᱹᱜ ᱠᱚ ᱥᱟᱥᱛᱟᱭᱮᱱᱟ? ᱡᱟᱦᱟᱸᱭ ᱡᱟᱹᱛᱤ ᱜᱮ ᱦᱤᱡᱩᱜᱼᱟᱭ, ᱡᱟᱦᱟᱸᱭ ᱯᱟᱹᱴᱤ ᱜᱮ ᱦᱤᱡᱩᱜᱼᱟᱭ, ᱩᱱᱤ ᱜᱮ ᱫᱟᱨᱟᱢ ᱨᱮ ᱪᱟᱞᱟᱜᱼᱟ᱾ ᱟᱨ ᱟᱵᱚ ᱦᱚᱸᱵᱚ ᱚᱱᱠᱟᱱ ᱜᱮ᱾ ᱠᱷᱚᱫᱮ ᱪᱟᱣᱞᱮ ᱛᱮ ᱡᱟᱦᱟᱸ ᱞᱮᱠᱟ ᱵᱩᱥᱟᱹᱜ ᱠᱚᱴᱚ ᱠᱚᱴᱟ ᱠᱟᱛᱮ ᱠᱚ ᱦᱚᱦᱚ ᱟᱠᱚᱣᱟ, ᱟᱵᱚ ᱚᱱᱟ ᱠᱷᱚᱫᱮ ᱪᱟᱣᱞᱮ ᱛᱮᱵᱚ ᱟᱹᱠᱷᱨᱤᱧ ᱜᱚᱫᱚᱜᱼᱟ᱾ ᱟᱫᱚ ᱱᱚᱣᱟ ᱠᱚ ᱥᱟᱱᱟᱢᱟᱜ ᱥᱟᱶᱛᱟ ᱥᱩᱥᱟᱹᱨ ᱚᱱᱟᱛᱮ ᱜᱩᱨᱩ ᱜᱚᱢᱠᱮ ᱢᱮᱱ ᱛᱟᱦᱮᱸ ᱠᱟᱱᱟᱭ, ᱥᱟᱶᱛᱟ ᱥᱩᱥᱟᱹᱨ ᱠᱟᱹᱢᱤ ᱨᱮᱫᱚ, ᱥᱚᱢᱟᱡᱽ ᱥᱩᱥᱟᱹᱨ ᱠᱟᱹᱢᱤ ᱨᱮᱫᱚ ᱦᱚᱲ ᱨᱚᱲ ᱦᱚᱸ ᱥᱟᱦᱟᱣ ᱦᱩᱭᱩᱜ, ᱦᱤᱥᱟᱹ ᱥᱩᱦᱟᱹᱭ ᱦᱚᱸ ᱥᱟᱦᱟᱣ ᱦᱩᱭᱩᱜ᱾ ᱟᱵᱚᱣᱟᱜ ᱡᱚᱛᱚ ᱡᱤᱱᱤᱥ ᱜᱮ, ᱟᱵᱚ ᱡᱟᱦᱟᱸ, ᱟᱵᱚ ᱫᱚ ᱱᱮᱪᱟᱨ ᱵᱚ ᱯᱟᱸᱡᱟᱭᱟ, ᱯᱨᱚᱠᱨᱤᱛᱤ ᱵᱚ ᱯᱟᱸᱡᱟᱭᱟ᱾ ᱱᱟᱦᱮᱞ ᱵᱚ ᱟᱹᱪᱩᱨᱟ ᱡᱚᱡᱚᱢ ᱠᱷᱚᱡ ᱞᱮᱸᱜᱟ, ᱮᱱᱮᱡ ᱟᱵᱚ ᱡᱚᱡᱚᱢ ᱠᱷᱚᱡ ᱞᱮᱸᱜᱟ, ᱫᱟᱨᱮ ᱱᱟᱹᱲᱤ ᱦᱚᱸ ᱡᱚᱡᱚᱢ ᱠᱷᱚᱡ ᱞᱮᱸᱜᱟ᱾ ᱩᱱᱟᱹᱜ ᱱᱟᱯᱟᱭ ᱜᱩᱱ ᱛᱟᱵᱚ ᱢᱮᱱᱟᱜᱼᱟ᱾ ᱱᱚᱣᱟ ᱠᱚ ᱴᱷᱤᱠ ᱜᱮ, ᱱᱚᱣᱟ ᱦᱚᱞᱟ ᱢᱟᱫᱷᱮᱨ ᱤᱧ ᱪᱟᱨᱪᱟᱭᱮᱫ ᱛᱟᱦᱮᱸᱫ, ᱟᱹᱰᱤᱜᱟᱱ ᱡᱤᱱᱤᱥ ᱨᱤᱯᱷᱚᱨᱢ ᱦᱩᱭᱩᱜᱼᱟ᱾ ᱡᱟᱦᱟᱸ ᱨᱮ ᱠᱟᱹᱡ ᱮᱯᱲᱮ ᱟᱠᱟᱱᱟ, ᱟᱛᱨᱮ ᱟᱠᱟᱱᱟ, ᱚᱱᱟ ᱠᱚ ᱥᱚᱡᱷᱮ ᱦᱩᱭᱩᱜᱼᱟ᱾ ᱟᱞᱮ ᱚᱱᱛᱮ ᱫᱚ ᱱᱟᱣᱟ ᱠᱩᱲᱤ ᱜᱤᱫᱽᱨᱟᱹ ᱠᱚ ᱧᱮᱞᱮ, ᱭᱟ ᱱᱟᱣᱟ ᱡᱟᱶᱟᱭ, ᱡᱟᱦᱟᱸ ᱡᱟᱶᱟᱭ ᱧᱮᱞ ᱠᱚ ᱪᱟᱞᱟᱜ, ᱥᱟᱨ ᱥᱟᱹᱜᱩᱱ ᱠᱚ ᱪᱟᱞᱟᱜ ᱠᱷᱟᱡ ᱫᱚ ᱮᱨᱮ ᱠᱚ ᱧᱮᱞᱟ, ᱫᱟᱨᱮ ᱫᱷᱤᱨᱤ ᱧᱮᱞᱟ, ᱪᱮᱫ ᱮ ᱞᱟᱹᱭᱟᱢ ᱠᱟᱱᱟ, ᱢᱮᱨᱚᱢ ᱚᱠᱟ ᱞᱮᱠᱟᱭ ᱨᱟᱜᱮᱜᱼᱟ᱾ ᱟᱵᱚ ᱫᱚ ᱱᱮᱪᱟᱨ ᱵᱚ ᱠᱚᱭᱚᱜᱟ, ᱯᱨᱚᱠᱨᱤᱛᱤ ᱵᱚ ᱠᱚᱭᱚᱜᱟ᱾ ᱯᱨᱚᱠᱨᱤᱛᱤ ᱜᱮ ᱞᱟᱹᱭ ᱟᱵᱚᱱᱟᱭ ᱡᱮ ᱪᱮᱫ ᱟᱢᱟᱜ ᱫᱚᱥᱟ ᱦᱩᱭ ᱫᱟᱲᱮᱭᱟᱜᱼᱟ᱾ ᱟᱫᱚ ᱱᱚᱣᱟ ᱠᱚ ᱫᱷᱚᱨᱚᱢ ᱨᱮ ᱢᱮᱱᱟᱜᱼᱟ, ᱟᱹᱰᱤᱜᱟᱱ ᱠᱟᱛᱷᱟ ᱢᱮᱱᱟᱜᱼᱟ, ᱟᱹᱰᱤ ᱠᱚᱢ ᱥᱚᱢᱚᱭ ᱨᱮᱭᱟᱜ ᱠᱟᱛᱷᱟ ᱠᱟᱱᱟ, ᱚᱱᱟᱛᱮ ᱵᱟᱹᱧ ᱢᱮᱱᱮᱜᱼᱟ ᱟᱹᱰᱤ ᱰᱷᱮᱨ ᱫᱚ᱾ ᱛᱚᱵᱮ ᱱᱤᱱᱟᱹᱜ ᱤᱧ ᱢᱮᱱᱮᱜᱼᱟ ᱟᱨᱦᱚᱸ, ᱡᱟᱦᱟᱸ ᱫᱟᱨᱮ ᱩᱥᱩᱞᱟ, ᱚᱱᱟ ᱨᱮᱜᱮ ᱦᱚᱭ ᱫᱚ ᱛᱟᱹᱠᱤᱡᱚᱜᱼᱟ᱾ ᱡᱟᱦᱟᱸ ᱫᱟᱨᱮ ᱡᱷᱩᱲᱟ, ᱚᱸᱰᱮ ᱜᱮ ᱦᱚᱲ ᱠᱚ ᱩᱢᱩᱞᱚᱜᱼᱟ᱾ ᱡᱟᱦᱟᱸ ᱫᱟᱨᱮ ᱡᱚᱜᱼᱟ, ᱚᱱᱟ ᱨᱮᱭᱟᱜ ᱰᱟᱹᱨ ᱜᱮ ᱞᱤᱸᱰᱩᱨᱚᱜᱼᱟ, ᱟᱨ ᱡᱟᱦᱟᱸ ᱫᱟᱨᱮ ᱡᱚᱜᱼᱟ, ᱚᱱᱟ ᱜᱮ ᱦᱚᱲ ᱠᱚ ᱠᱷᱟᱸᱵᱚᱲᱟ᱾ ᱱᱚᱣᱟ ᱠᱟᱱᱟ ᱯᱷᱤᱞᱳᱥᱚᱯᱷᱤ᱾